ᱠᱟᱴᱷᱩ ᱫᱟᱫᱟ, ᱛᱤᱦᱤᱧ ᱫᱚᱞᱟᱝ ᱠᱩᱫᱩᱢ ᱞᱮᱜᱮ᱾ ᱮᱱᱠᱷᱟᱱ ᱫᱚ ᱤᱧ ᱫᱚᱧ ᱠᱩᱫᱩᱢᱮᱫ ᱛᱟᱞᱟᱝᱟ, ᱟᱢ ᱫᱚ ᱛᱮᱞᱟ ᱞᱟᱹᱭ ᱛᱟᱞᱟᱝ ᱢᱮ᱾ ᱟᱪᱪᱷᱟ, ᱢᱟ ᱛᱚᱵᱮ ᱠᱩᱫᱩᱢ ᱢᱮ᱾ ᱤᱧ ᱫᱚ ᱛᱮᱞᱟ ᱜᱤᱧ ᱞᱟᱹᱭᱮᱫ ᱛᱟᱞᱟᱝᱟ᱾ ᱢᱟ, ᱪᱮᱫ ᱞᱮᱠᱟᱢ ᱠᱩᱫᱩᱢ ᱮᱫᱟ? ᱛᱚ ᱞᱟᱹᱭ ᱢᱮ, ᱠᱩᱫᱩᱢ ᱨᱮ ᱠᱩᱲᱤᱫ ᱠᱩᱲᱤᱫ, ᱪᱮᱛᱟᱱ ᱵᱟᱹᱫᱽ ᱨᱮᱢᱟ ᱠᱚ ᱥᱤᱭᱳᱜ ᱠᱟᱱ, ᱞᱟᱛᱟᱨ ᱵᱟᱹᱫᱽ ᱨᱮᱢᱟ ᱰᱷᱮᱞᱠᱟ ᱠᱚ ᱦᱟᱞᱟᱝ ᱮ᱾ ᱢᱟ ᱞᱟᱹᱭ ᱢᱮ, ᱱᱚᱣᱟ ᱫᱚ ᱪᱮᱫ? ᱱᱚᱣᱟ ᱫᱚ ᱪᱮᱫ ᱦᱩᱭᱩᱜᱼᱟ? ᱚ, ᱱᱚᱣᱟ ᱫᱚ ᱦᱩᱭᱩᱜ ᱠᱟᱱᱟ ᱯᱟᱨᱠᱚᱢ ᱛᱮᱧ᱾ ᱯᱟᱨᱠᱚᱢ ᱛᱮᱧ ᱪᱮᱫ ᱞᱮᱠᱟ? ᱪᱮᱛᱟᱱ ᱨᱮᱫᱚ ᱥᱤᱭᱳᱜ ᱞᱮᱠᱟ ᱵᱟᱵᱮᱨ ᱠᱚ ᱜᱟᱱᱟᱜ ᱤᱫᱤᱭᱟ ᱟᱨ ᱞᱟᱛᱟᱨ ᱠᱷᱚᱡ ᱪᱮᱛᱟᱱ ᱰᱷᱮᱞᱠᱟ ᱨᱟᱠᱟᱵ ᱞᱮᱠᱟ ᱠᱚ ᱨᱟᱠᱟᱵᱟ᱾ ᱪᱮᱫ, ᱴᱷᱤᱠᱤᱧ ᱞᱟᱹᱭ ᱠᱮᱫᱟ ᱛᱚ? ᱦᱳᱭ, ᱱᱚᱣᱟ ᱫᱚ ᱴᱷᱤᱠ ᱜᱮ, ᱯᱟᱨᱠᱚᱢ ᱛᱮᱧ ᱜᱮ ᱦᱩᱭᱩᱜᱼᱟ᱾ ᱟᱪᱪᱷᱟ, ᱟᱨ ᱢᱤᱫᱴᱮᱱᱤᱧ ᱠᱩᱫᱩᱢᱟᱢ ᱠᱟᱱᱟ, ᱱᱚᱣᱟ ᱨᱮᱭᱟᱜ ᱛᱮᱞᱟ ᱞᱟᱹᱭ ᱢᱮ᱾ ᱦᱳᱭ, ᱢᱟ ᱛᱚᱵᱮ ᱠᱩᱫᱩᱢ ᱢᱮ᱾ ᱠᱩᱫᱩᱢ ᱨᱮ ᱠᱩᱲᱤᱫ ᱠᱩᱲᱤᱫ, ᱠᱟᱹᱴᱤᱡ ᱨᱮᱫᱚᱭ ᱵᱟᱸᱫᱤᱜᱼᱟ, ᱞᱟᱹᱴᱩ ᱠᱟᱛᱮᱫ ᱫᱚ ᱵᱟᱭ ᱵᱟᱸᱫᱤᱜᱼᱟ᱾ ᱢᱟ ᱞᱟᱹᱭ ᱢᱮ, ᱱᱚᱣᱟ ᱫᱚ ᱪᱮᱫ? ᱚ, ᱱᱚᱣᱟ ᱫᱚ ᱪᱮᱫ ᱦᱩᱭᱩᱜᱼᱟ? ᱱᱚᱣᱟ ᱫᱚ ᱦᱩᱭᱩᱜ ᱠᱟᱱᱟ ᱢᱟᱜ᱾ ᱢᱟᱜ ᱪᱮᱫ ᱞᱮᱠᱟ? ᱠᱟᱹᱴᱤᱡ ᱨᱮᱫᱚ ᱯᱚᱴᱚᱢ ᱛᱟᱦᱮᱱᱟ ᱵᱟᱸᱫᱤ ᱞᱮᱠᱟ, ᱟᱨ ᱞᱟᱹᱴᱩ ᱠᱟᱛᱮᱫ ᱫᱚ ᱚᱱᱟ ᱧᱩᱨᱩᱜᱼᱟ᱾ ᱪᱮᱫ, ᱴᱷᱤᱠᱤᱧ ᱞᱟᱹᱭ ᱠᱮᱜᱼᱟ ᱛᱚ? ᱦᱳᱭ, ᱱᱚᱣᱟ ᱨᱮᱭᱟᱜ ᱛᱮᱞᱟ ᱫᱚ ᱢᱟᱜ ᱜᱮ ᱦᱩᱭᱩᱜᱼᱟ᱾ ᱴᱷᱤᱠ ᱜᱮᱢ ᱞᱟᱹᱭ ᱠᱟᱫᱟ᱾ ᱟᱪᱪᱷᱟ, ᱱᱤᱭᱟᱹ ᱛᱟᱭᱚᱢ ᱫᱚ ᱤᱧ ᱯᱟᱹᱨᱤᱧ ᱠᱩᱫᱩᱢ ᱮᱫᱟ᱾ ᱱᱤᱛᱚᱜ ᱫᱚ ᱟᱢ ᱯᱟᱹᱨᱤ ᱛᱮᱞᱟ ᱞᱟᱹᱭ ᱢᱮᱥᱮ᱾ ᱦᱳᱭ, ᱢᱟ ᱛᱚᱵᱮ ᱠᱩᱫᱩᱢ ᱢᱮ, ᱤᱧ ᱛᱮᱞᱟᱧ ᱞᱟᱹᱭ ᱮᱫᱟ᱾ ᱠᱩᱫᱩᱢ ᱨᱮ ᱠᱩᱲᱤᱫ ᱠᱩᱲᱤᱫ, ᱟᱭᱢᱟ ᱰᱟᱴᱟ ᱢᱮᱱᱟᱜ ᱛᱟᱭᱟ, ᱢᱮᱱᱠᱷᱟᱱ ᱡᱚᱢ ᱫᱚ ᱪᱮᱫ ᱦᱚᱸ ᱵᱟᱭ ᱡᱚᱢ ᱠᱮᱭᱟ᱾ ᱢᱟ ᱞᱟᱹᱭ ᱢᱮ, ᱪᱤᱞᱤ ᱠᱟᱱᱟᱭ? ᱵᱤᱧ ᱠᱟᱱᱟᱭ ᱥᱮ ᱠᱤᱰᱤᱧ ᱠᱟᱱᱟᱭ? ᱟᱭᱢᱟ ᱰᱟᱴᱟ ᱢᱮᱱᱟᱜ ᱛᱟᱭᱟ, ᱢᱮᱱᱠᱷᱟᱱ ᱡᱚᱢ ᱫᱚ ᱪᱮᱫ ᱦᱚᱸ ᱵᱟᱭ ᱡᱚᱢ ᱠᱮᱭᱟ᱾ ᱱᱚᱣᱟ ᱫᱚ ᱪᱮᱫ ᱦᱩᱭᱩᱜᱼᱟ? ᱚ, ᱱᱚᱣᱟ ᱫᱚ ᱦᱩᱭᱩᱜ ᱠᱟᱱᱟ ᱪᱤᱨᱩᱱ᱾ ᱪᱤᱨᱩᱱᱟᱜ ᱪᱮᱫ ᱞᱮᱠᱟ ᱟᱭᱢᱟ ᱰᱟᱴᱟ ᱛᱟᱦᱮᱱ ᱛᱟᱭᱟ, ᱢᱮᱱᱠᱷᱟᱱ ᱡᱚᱢ ᱫᱚ ᱪᱮᱫ ᱦᱚᱸ ᱵᱟᱭ ᱡᱚᱢ ᱠᱮᱭᱟ᱾ ᱦᱳᱭ, ᱱᱚᱣᱟ ᱫᱚ ᱪᱤᱨᱩᱱ ᱜᱮ᱾ ᱟᱪᱪᱷᱟ, ᱟᱨ ᱢᱤᱫᱴᱮᱱᱤᱧ ᱠᱩᱫᱩᱢᱟᱢ ᱠᱟᱱᱟ᱾ ᱦᱳᱭ, ᱢᱟ ᱛᱚᱵᱮ ᱠᱩᱫᱩᱢ ᱢᱮ᱾ ᱠᱩᱫᱩᱢ ᱨᱮ ᱠᱩᱲᱤᱫ ᱠᱩᱲᱤᱫ, ᱨᱮᱦᱮᱫ ᱵᱟᱹᱱᱩᱜᱼᱟ ᱫᱟᱨᱮ ᱨᱮ, ᱡᱚ ᱢᱮᱱᱟᱜᱼᱟ 12 ᱜᱚᱴᱟᱝ, ᱵᱤᱞᱤ ᱞᱮᱱᱠᱷᱟᱱ ᱢᱤᱫᱴᱟᱝ᱾ ᱢᱟᱥᱮ ᱞᱟᱹᱭ ᱢᱮ, ᱱᱚᱣᱟ ᱫᱚ ᱪᱮᱫ? ᱱᱚᱣᱟ ᱫᱚ ᱪᱮᱫ ᱦᱩᱭᱩᱜᱼᱟ? ᱚ, ᱱᱚᱣᱟ ᱫᱚ ᱦᱩᱭᱩᱜ ᱠᱟᱱᱟ 12 ᱪᱟᱸᱫᱚ᱾ ᱢᱟᱱᱮ ᱨᱮᱦᱮᱫ ᱵᱟᱹᱱᱩᱜᱼᱟ, 12 ᱪᱟᱸᱫᱚ ᱨᱮᱫᱚ ᱨᱮᱦᱮᱫ ᱵᱟᱹᱱᱩᱜᱼᱟ, ᱟᱨ ᱚᱱᱟ ᱡᱚᱠᱷᱚᱱ ᱵᱤᱞᱤᱜᱼᱟ, ᱛᱚᱠᱷᱚᱱ ᱫᱚ ᱢᱤᱫᱴᱟᱝᱚᱜᱼᱟ, ᱢᱟᱱᱮ ᱢᱤᱫ ᱥᱮᱨᱢᱟ ᱦᱩᱭᱩᱜᱼᱟ᱾ 12 ᱪᱟᱸᱫᱚ ᱨᱮ ᱢᱤᱫ ᱥᱮᱨᱢᱟ᱾ ᱟᱨ ᱢᱤᱫᱴᱟᱝ ᱠᱩᱫᱩᱢ, ᱠᱩᱫᱩᱢ ᱨᱮ ᱠᱩᱲᱤᱫ ᱠᱩᱲᱤᱫ, ᱚᱠᱚᱭ ᱥᱚᱭᱛᱟᱱ ᱢᱩ ᱰᱚᱜ ᱨᱮ ᱫᱩᱲᱩᱵ ᱠᱟᱛᱮ ᱞᱩᱛᱩᱨ ᱮ ᱯᱮᱴᱮᱨᱟ? ᱢᱟ ᱞᱟᱹᱭ ᱢᱮ, ᱱᱚᱣᱟ ᱫᱚ ᱪᱮᱫ? ᱢᱩ ᱰᱚᱜᱽ ᱨᱮ ᱫᱩᱲᱩᱵ ᱠᱟᱛᱮ ᱞᱩᱛᱩᱨ ᱨᱮ ᱯᱮᱴᱮᱨᱟ᱾ ᱱᱚᱣᱟ ᱫᱚ, ᱚ, ᱱᱚᱣᱟ ᱫᱚ ᱦᱩᱭᱩᱜ ᱠᱟᱱᱟ ᱪᱚᱥᱢᱟ᱾ ᱪᱚᱥᱢᱟ ᱪᱮᱫ ᱞᱮᱠᱟ ᱢᱩ ᱰᱚᱜᱽ ᱨᱮ ᱫᱩᱲᱩᱵ ᱠᱚᱜᱼᱟᱭ ᱟᱨ ᱰᱟᱱᱴᱤᱡ ᱛᱮ ᱞᱩᱛᱩᱨ ᱨᱮ ᱯᱮᱴᱮᱨᱟ᱾